ᱥᱳᱱᱟ ᱢᱟ ᱞᱟᱹᱭ ᱠᱮᱭᱟ ᱟᱹᱰᱤ ᱪᱚᱨᱚᱠ ᱦᱩᱭ ᱠᱟᱱᱟ, ᱱᱤᱛᱚᱜ ᱵᱟᱯᱤ ᱠᱟᱹᱴᱤᱡ ᱴᱮᱥᱴ ᱞᱮᱜᱤᱧ᱾ ᱱᱤᱛᱚᱜ ᱫᱚ ᱱᱩᱭ ᱯᱟᱹᱲᱤ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱞᱮᱭᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱚᱰᱮ ᱜᱮ ᱢᱮᱱᱟᱹᱧ ᱦᱟᱸᱜ, ᱠᱳᱞᱠᱟᱛᱟ ᱨᱮᱜᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱮᱛᱚᱦᱚᱵᱮᱜ ᱟᱹᱧ ᱯᱩᱨᱟᱹ ᱥᱮᱛᱟᱜ ᱠᱷᱚᱱ ᱜᱮ᱾ ᱟᱨ ᱡᱷᱚᱛᱚ ᱡᱮ ᱡᱟᱨ ᱠᱟᱹᱢᱤ ᱨᱮ ᱪᱷᱩᱴᱟᱹᱣ ᱟᱠᱟᱱᱟ᱾ ᱟᱨ ᱵᱟᱯᱤ ᱦᱚᱸ ᱱᱚᱰᱮ ᱪᱮᱫ ᱠᱚᱪᱚ ᱠᱟᱹᱢᱤᱭᱮᱫᱟᱭ, ᱠᱟᱹᱢᱤ ᱫᱚ ᱵᱟᱝᱟ, ᱛᱤ ᱠᱚ ᱟᱹᱨᱩᱵᱚᱜ ᱠᱟᱱᱟᱭ᱾ ᱟᱨ ᱢᱟ ᱫᱚ ᱥᱮᱛᱟᱜ ᱥᱮᱛᱟᱜ ᱜᱮ ᱯᱩᱨᱟᱹ ᱤᱥᱤᱱ ᱵᱟᱥᱟᱝ ᱠᱚᱢᱯᱞᱤᱴ ᱪᱟᱵᱟ ᱟᱠᱟᱫ᱾ ᱱᱚᱰᱮ ᱪᱟ ᱵᱮᱱᱟᱣ ᱠᱟᱭ, ᱤᱧ ᱫᱚ ᱞᱮᱴ ᱠᱟᱛᱮ ᱜᱮ ᱵᱮᱨᱮᱫ ᱟᱠᱟᱱᱟᱹᱧ, ᱚᱱᱟ ᱠᱷᱟᱹᱛᱤᱨ ᱛᱮ ᱤᱧ ᱫᱚ ᱱᱤᱛᱚᱜ ᱧᱩᱭᱟᱹᱧ ᱦᱟᱸᱜ, ᱤᱧᱟᱹᱜ ᱞᱮᱴ ᱨᱮ ᱢᱮᱱᱟᱜ ᱛᱤᱧᱟᱹ, ᱢᱟᱱᱮ ᱤᱧᱟᱹᱜ ᱠᱟᱹᱢᱤ ᱡᱚᱛᱚ ᱞᱮᱴ ᱨᱮ ᱪᱟᱹᱞᱩᱜ ᱠᱟᱱ ᱛᱤᱧᱟᱹ᱾ ᱟᱨ ᱫᱟᱠᱟ ᱠᱚ ᱚᱞᱨᱮᱰᱤ ᱵᱮᱥ ᱦᱩᱭ ᱠᱟᱭ, ᱩᱛᱩ ᱠᱚ ᱡᱚᱛᱚ ᱠᱟᱹᱴᱤᱡ ᱠᱟᱹᱴᱤᱡ ᱢᱮᱱᱟᱜᱼᱟ ᱦᱚᱞᱟᱱᱟᱜ, ᱟᱨ ᱵᱮᱱᱟᱣ ᱦᱩᱭᱩᱜᱼᱟ, ᱱᱚᱣᱟ ᱠᱚᱫᱚ ᱦᱚᱞᱟᱱᱟᱜ᱾ ᱟᱨ ᱛᱮᱦᱮᱧ ᱤᱧ ᱢᱤᱫᱴᱟᱝ ᱥᱯᱮᱥᱟᱞ ᱡᱤᱱᱤᱥ ᱵᱮᱱᱟᱣᱮᱫ ᱟᱹᱧ ᱡᱚᱢ ᱦᱚᱪᱚᱭ ᱞᱟᱹᱜᱤᱫ ᱱᱟᱦᱟᱜ᱾ ᱱᱚᱣᱟ ᱫᱚ ᱩᱲᱤᱥᱥᱟ ᱦᱚᱲ ᱡᱟᱹᱥᱛᱤ ᱜᱮ ᱡᱚᱢ ᱜᱮᱭᱟ ᱠᱚ ᱚᱱᱛᱮ ᱨᱮ, ᱟᱞᱮ ᱱᱚᱱᱛᱮ ᱨᱮᱫᱚ ᱡᱚᱢ ᱜᱮᱭᱟ ᱠᱚ ᱥᱮ ᱵᱟᱝᱟ ᱵᱟᱝ ᱵᱟᱰᱟᱭ, ᱠᱤᱱᱛᱩ ᱤᱧ ᱡᱚᱛᱚ ᱫᱤᱱ ᱛᱟᱦᱮᱸ ᱞᱮᱱᱟᱹᱧ ᱩᱱᱟᱹᱜᱴᱟ ᱵᱟᱝ ᱧᱮᱞ ᱟᱠᱟᱫᱟᱹᱧ᱾ ᱛᱚ ᱛᱮᱦᱮᱧ ᱫᱚ ᱵᱮᱱᱟᱣᱤᱧ ᱥᱩᱡᱤ ᱨᱮᱱᱟᱜ ᱩᱯᱢᱟ᱾ ᱟᱨ ᱢᱟ ᱦᱚᱸ ᱞᱟᱹᱭᱟᱹᱧ ᱠᱟᱱ ᱛᱟᱦᱮᱸᱫ ᱡᱮ ᱪᱮᱫ ᱞᱮᱠᱟ ᱵᱮᱱᱟᱣ ᱜᱮᱭᱟ ᱠᱚ, ᱯᱷᱳᱱ ᱛᱮ ᱠᱩᱞᱤᱧ ᱠᱟᱱ ᱛᱟᱦᱮᱸᱫ, ᱛᱚ ᱤᱧ ᱞᱟᱹᱭ ᱠᱤᱧ ᱥᱮᱱ ᱠᱟᱛᱮ ᱡᱚᱢ ᱦᱚᱪᱚ ᱢᱤᱭᱟᱹᱧ ᱱᱟᱦᱟᱜ᱾ ᱛᱚ ᱚᱱᱟ ᱠᱷᱟᱹᱛᱤᱨ ᱛᱮ ᱢᱟ ᱡᱷᱚᱛᱚ ᱚᱸᱰᱮ ᱜᱮᱫ ᱪᱷᱩᱴᱟᱹᱣ ᱟᱠᱟᱱᱟᱭ, ᱜᱮᱫᱮᱜ ᱟᱭ ᱡᱷᱚᱛᱚ ᱥᱚᱵᱽᱡᱤ ᱠᱚ, ᱱᱤᱛᱚᱜ ᱤᱧ ᱵᱮᱱᱟᱣᱤᱧ ᱦᱟᱸᱜ᱾ ᱛᱚ ᱪᱚᱞᱚ ᱠᱟᱹᱴᱤᱡ ᱠᱟᱹᱴᱤᱡ ᱧᱮᱞ ᱛᱟᱵᱚᱱ ᱯᱮ᱾ ᱟᱨ ᱛᱮᱦᱮᱧ ᱱᱚᱨᱢᱟᱞ ᱜᱮ ᱫᱮᱠᱷᱟᱭ ᱯᱮᱭᱟᱹᱧ, ᱨᱮᱥᱤᱯᱤ ᱵᱟᱝ ᱥᱮᱭᱟᱨ ᱮᱫ ᱯᱮᱭᱟᱹᱧ, ᱠᱟᱹᱴᱤᱡ ᱠᱟᱹᱴᱤᱡ ᱫᱮᱠᱷᱟᱭ ᱯᱮᱭᱟᱹᱧ᱾ ᱡᱩᱫᱤ ᱱᱩᱝᱠᱩᱣᱟᱜ ᱨᱤᱵᱷᱤᱭᱩ ᱵᱮᱥ ᱛᱟᱦᱮᱱᱟ, ᱱᱩᱝᱠᱩ ᱡᱩᱫᱤ ᱞᱟᱹᱭ ᱜᱮᱭᱟ ᱠᱚ ᱱᱟ ᱵᱮᱥ ᱦᱩᱭ ᱠᱟᱱᱟ, ᱛᱟᱦᱚᱞᱮ ᱱᱮᱠᱥᱴ ᱠᱳᱱᱳ ᱵᱷᱤᱰᱤᱭᱳ ᱨᱮ ᱤᱧ ᱱᱚᱣᱟ ᱨᱮᱱᱟᱜ ᱨᱮᱥᱤᱯᱤ ᱴᱟ ᱥᱮᱭᱟᱨ ᱯᱮᱭᱟᱹᱧ ᱦᱟᱸᱜ᱾ ᱟᱨ ᱱᱚᱜᱼᱚᱭ ᱱᱚᱣᱟ ᱨᱮ ᱢᱮᱱᱟᱜᱼᱟ ᱠᱟᱹᱴᱤᱡ ᱯᱮ ᱨᱚᱠᱚᱢ ᱥᱚᱵᱽᱡᱤ ᱢᱮᱥᱟ ᱟᱠᱟᱫ ᱞᱮ, ᱟᱹᱞᱩ ᱟᱨ ᱱᱚᱣᱟ ᱫᱚ ᱵᱤᱱᱥ ᱟᱨ ᱱᱚᱣᱟ ᱫᱚ ᱜᱟᱡᱚᱨ, ᱵᱟᱥ ᱱᱩᱱᱟᱹᱜ ᱜᱟᱱ ᱜᱮ᱾ ᱛᱚ ᱪᱚᱞ ᱤᱧ ᱠᱟᱹᱴᱤᱡ ᱠᱟᱹᱴᱤᱡ ᱛᱮᱭᱟᱨ ᱞᱮᱜᱤᱧ, ᱛᱟᱨᱯᱚᱨ ᱛᱟᱲᱟᱛᱟᱲᱤ ᱫᱮᱠᱷᱟᱭ ᱯᱮᱭᱟᱹᱧ ᱦᱟᱸᱜ᱾ ᱠᱟᱹᱴᱤᱡ ᱪᱩᱞᱩᱝ ᱜᱮ ᱪᱚᱸᱫᱟ ᱠᱮᱜ ᱟᱹᱧ ᱥᱮ ᱵᱟᱝᱟ, ᱯᱩᱨᱟᱹ ᱵᱟᱞᱵᱟᱞᱟ ᱪᱟᱵᱟᱭᱮᱱᱟᱹᱧ᱾ ᱱᱚᱰᱮ ᱫᱚᱢᱮ ᱜᱮ ᱩᱫᱽᱜᱟᱹᱨ ᱵᱩᱡᱷᱟᱹᱜ ᱠᱟᱱᱟ᱾ ᱩᱯᱷ, ᱟᱨ ᱟᱞᱚᱯᱮ ᱞᱟᱹᱭᱟ, ᱯᱩᱨᱟᱹ ᱧᱮᱞ ᱫᱟᱲᱮᱭᱟᱜ ᱠᱟᱱᱟ ᱥᱮ ᱯᱩᱨᱟᱹ ᱚᱫᱟ ᱪᱟᱵᱟᱭᱮᱱᱟᱹᱧ ᱵᱟᱞᱵᱟᱞᱟ ᱛᱮ᱾ ᱟᱨ ᱱᱚᱜᱼᱚᱭ ᱱᱚᱰᱮ ᱢᱤᱫᱴᱟᱝ ᱨᱮᱫᱚ ᱡᱷᱚᱛᱚ ᱥᱚᱵᱽᱡᱤ ᱠᱚ ᱵᱷᱟᱡᱟ ᱪᱟᱹᱞᱩ ᱠᱟᱹᱧ, ᱟᱨ ᱱᱚᱰᱮ ᱫᱚ ᱱᱚᱣᱟ ᱥᱩᱡᱤᱴᱟ ᱠᱟᱹᱴᱤᱡ ᱵᱷᱟᱡᱟᱭᱤᱧ, ᱯᱷᱨᱟᱭ ᱤᱧ, ᱟᱨ ᱱᱚᱰᱮ ᱫᱚ ᱠᱟᱡᱩ ᱠᱤᱥᱢᱤᱥ ᱫᱚ ᱵᱷᱟᱡᱟ ᱠᱟᱛᱮ ᱜᱮ ᱫᱚᱦᱚ ᱠᱟᱹᱧ᱾ ᱛᱚ ᱪᱚᱞᱚ, ᱱᱚᱝᱠᱟ ᱪᱟᱹᱞᱩᱜ ᱠᱟᱱᱟ ᱤᱧᱟᱹᱜ ᱯᱨᱚᱥᱮᱥ᱾ ᱛᱚ ᱤᱧ ᱟᱹᱰᱤ ᱮᱠᱥᱟᱭᱤᱴᱢᱮᱱᱴ ᱨᱮ ᱢᱮᱱᱟᱹᱧ, ᱪᱮᱠᱟ ᱯᱷᱟᱭᱱᱟᱞ ᱦᱤᱡᱩᱜᱼᱟ ᱱᱟᱦᱟᱜ ᱤᱧ ᱦᱚᱸ ᱵᱟᱝ ᱵᱟᱰᱟᱭ᱾ ᱵᱮᱱᱟᱣ ᱠᱟᱛᱮ ᱡᱚᱢ ᱦᱚᱪᱚ ᱜᱮ, ᱥᱯᱮᱥᱟᱞᱤ ᱵᱟᱯᱤ, ᱤᱧ ᱵᱟᱯᱤ ᱮᱢᱟᱭᱤᱧ ᱦᱟᱸᱜ᱾ ᱟᱨ ᱢᱟ ᱦᱚᱸ ᱵᱮᱱᱟᱣ ᱞᱮ ᱢᱤᱫ ᱫᱤᱱ, ᱠᱤᱱᱛᱩ ᱵᱟᱭ ᱠᱩᱥᱤ ᱞᱮᱱᱟ ᱚᱱᱟ ᱴᱟᱭᱤᱢ ᱨᱮ, ᱞᱟᱹᱭᱮᱫ ᱛᱟᱦᱮᱱᱟ ᱵᱟᱭ ᱜᱟᱱ ᱞᱮᱱᱟ, ᱢᱟᱱᱮ ᱵᱟᱭ ᱜᱟᱱ ᱫᱟᱲᱮ ᱞᱮᱭᱟ ᱢᱟ᱾ ᱛᱚ ᱤᱧ ᱠᱚᱨᱟᱭ ᱤᱧ, ᱫᱮᱠᱷᱤ ᱪᱮᱫ ᱦᱩᱭᱩᱜ ᱠᱟᱱᱟ᱾ ᱯᱷᱟᱭᱱᱟᱞᱤ ᱩᱯᱢᱟ ᱨᱮᱰᱤ᱾ ᱟᱨ ᱯᱷᱟᱨᱥᱴ ᱥᱳᱱᱟ ᱜᱮ ᱵᱟᱹᱞᱤᱠᱟ ᱵᱟᱠᱷᱨᱟ ᱵᱮᱱᱟᱭᱤᱧ, ᱛᱟᱨᱯᱚᱨᱮ ᱵᱟᱯᱤ ᱛᱟᱠᱚ᱾ ᱵᱤᱞᱤ ᱩᱛᱩ ᱪᱮᱫ? ᱵᱤᱞᱤ᱾ ᱦᱚᱞᱟ ᱨᱮᱱᱟᱜ ᱩᱛᱩ ᱟᱨ ᱱᱤᱛᱚᱜ ᱵᱮᱱᱟᱣ ᱨᱮᱱᱟᱜ ᱴᱟᱭᱤᱢ ᱵᱟᱝ ᱛᱟᱦᱮᱸ ᱞᱮᱱᱟ, ᱦᱚᱞᱟ ᱨᱮᱱᱟᱜ ᱩᱛᱩ᱾ ᱟᱨ ᱦᱟᱹᱱᱤ ᱧᱮᱞ ᱫᱟᱲᱮᱭᱟᱜ ᱠᱟᱱᱟ ᱯᱮ, ᱤᱧᱤᱡ ᱵᱷᱟᱭ ᱡᱟᱹᱯᱤᱫ ᱫᱟᱠᱟᱭ ᱮᱠᱷᱚᱱᱳ᱾ ᱴᱷᱤᱠ ᱴᱷᱟᱠ ᱵᱩᱡᱷᱟᱹᱜ ᱠᱟᱱᱟ? ᱵᱟᱯᱤ ᱴᱷᱮᱱ ᱤᱫᱤ ᱜᱟᱱᱟᱹᱧ? ᱪᱚᱞᱚ, ᱮᱵᱟᱨ ᱵᱟᱯᱤ ᱴᱷᱮᱱ ᱪᱟᱞᱟᱜ ᱞᱟᱹᱜᱤᱫ᱾ ᱥᱳᱱᱟ ᱢᱟ ᱞᱟᱹᱭ ᱠᱮᱭᱟ ᱟᱹᱰᱤ ᱪᱚᱨᱚᱠ ᱦᱩᱭ ᱠᱟᱱᱟ, ᱱᱤᱛᱚᱜ ᱵᱟᱯᱤ ᱠᱟᱹᱴᱤᱡ ᱴᱮᱥᱴ ᱞᱟᱹᱜᱤᱫ᱾ ᱵᱟᱯᱤ ᱢᱟ ᱠᱟᱹᱢᱤ ᱪᱷᱩᱴᱟᱹᱣ ᱠᱟᱱᱟ ᱟᱡᱟᱜ᱾ ᱵᱟᱯᱤ, ᱴᱮᱥᱴ ᱠᱟᱛᱮ ᱞᱟᱹᱭ ᱢᱮ ᱪᱮᱠᱟ ᱦᱩᱭ ᱠᱟᱱᱟ᱾ ᱵᱷᱟᱜᱮ ᱜᱮ ᱦᱩᱭ ᱠᱟᱱᱟ᱾ ᱵᱮᱥ ᱦᱩᱭ ᱠᱟᱱᱟ? ᱠᱷᱩᱵ ᱵᱷᱟᱜᱮ᱾ ᱩᱯᱢᱟ ᱞᱮᱠᱟ ᱧᱮᱞᱚᱜ ᱠᱟᱱᱟ, ᱵᱩᱡᱷᱟᱹᱜ ᱠᱟᱱᱟ? ᱩᱯᱢᱟ ᱞᱮᱠᱟ ᱜᱮ ᱵᱩᱡᱷᱟᱹᱜ ᱠᱟᱱᱟ᱾ ᱪᱚᱞᱚ᱾ ᱴᱷᱤᱠ ᱜᱮᱭᱟ᱾ ᱴᱷᱤᱠ ᱜᱮᱭᱟ, ᱛᱚᱵᱮ ᱵᱟᱯᱤ ᱦᱚᱸ ᱯᱩᱨᱟᱹ ᱞᱟᱹᱭ ᱠᱮᱭᱟᱭ ᱡᱮ ᱟᱹᱰᱤ ᱪᱚᱨᱚᱠ ᱦᱩᱭ ᱠᱟᱱᱟ᱾ ᱵᱟᱯᱤ ᱞᱟᱹᱜᱤᱫ ᱜᱮ ᱥᱯᱮᱥᱟᱞ ᱵᱮᱱᱟᱣ ᱦᱩᱭ ᱞᱮᱱᱟ, ᱟᱨ ᱵᱟᱯᱤ ᱫᱚ ᱞᱟᱹᱭ ᱦᱩᱭ ᱠᱮᱭᱟ᱾ ᱴᱷᱤᱠ ᱜᱮᱭᱟ, ᱛᱚᱵᱮ ᱟᱢ ᱡᱚᱢ ᱢᱮ ᱟᱨ ᱠᱟᱹᱢᱤ ᱢᱮ᱾ ᱵᱟᱯᱤ ᱢᱟ ᱞᱟᱹᱭ ᱠᱮᱭᱟ ᱵᱮᱥ, ᱥᱳᱱᱟ ᱦᱚᱸ ᱞᱟᱹᱭ ᱠᱮᱭᱟ ᱵᱮᱥ, ᱱᱤᱛᱚᱜ ᱫᱚ ᱱᱩᱭ ᱯᱟᱹᱲᱤ ᱢᱟ ᱫᱟᱢ ᱞᱟᱹᱜᱤᱫ᱾ ᱧᱮᱞ ᱢᱮ ᱱᱤᱛᱚᱜ ᱪᱮᱠᱟ ᱵᱩᱡᱷᱟᱹᱜ ᱠᱟᱱᱟ᱾ ᱫᱚᱠᱟᱱ ᱨᱮᱱᱟᱜ ᱞᱮᱠᱟ ᱵᱩᱡᱷᱟᱹᱜ ᱠᱟᱱᱟ᱾ ᱡᱳᱨ ᱛᱮ ᱞᱟᱹᱭ ᱢᱮ ᱠᱟᱹᱴᱤᱡ᱾ ᱫᱚᱠᱟᱱ ᱨᱮᱱᱟᱜ ᱞᱮᱠᱟ ᱵᱩᱡᱷᱟᱹᱜ ᱠᱟᱱᱟ᱾ ᱤᱧ ᱢᱟ ᱱᱚᱝᱠᱟ ᱵᱟᱹᱧ ᱠᱟᱱ, ᱤᱧ ᱫᱚᱧ ᱠᱚᱨᱟᱣ ᱠᱮᱭᱟ ᱮᱴᱟᱜ ᱨᱚᱠᱚᱢ᱾ ᱵᱮᱥ ᱵᱩᱡᱷᱟᱹᱜ ᱠᱟᱱᱟ? ᱛᱟᱦᱞᱮ ᱱᱚᱣᱟ ᱨᱮᱱᱟᱜ ᱨᱮᱥᱤᱯᱤᱴᱟ ᱠᱤ ᱥᱮᱭᱟᱨ ᱫᱟᱲᱮᱭᱟᱜ ᱤᱧ? ᱦᱮᱸ, ᱦᱮᱸ, ᱥᱮᱭᱟᱨ ᱫᱟᱲᱮᱭᱟᱜ᱾ ᱵᱮᱥ ᱵᱩᱡᱷᱟᱹᱜ ᱠᱟᱱᱟ, ᱫᱚᱠᱟᱱ ᱨᱮᱱᱟᱜ ᱞᱮᱠᱟ ᱵᱩᱡᱷᱟᱹᱜ ᱠᱟᱱᱟ᱾ ᱪᱮᱫ ᱠᱮᱭᱟᱢ ᱛᱟᱢ? ᱦᱳᱭ᱾ ᱵᱟᱹᱲᱛᱤ ᱫᱤᱱᱤᱧ ᱠᱚᱨᱟᱣᱮᱫᱼᱟ᱾ ᱱᱚᱣᱟ ᱴᱤᱯᱷᱤᱱ ᱞᱟᱹᱜᱤᱫ ᱫᱚ ᱟᱹᱰᱤ ᱦᱮᱞᱫᱤ ᱠᱟᱱᱟ᱾ ᱛᱚ ᱯᱷᱟᱭᱱᱟᱞᱤ ᱵᱮᱱᱟᱣ ᱠᱟᱛᱮ ᱡᱷᱚᱛᱚ ᱡᱚᱢ ᱦᱚᱪᱚ ᱠᱮᱫ ᱠᱚᱣᱟᱹᱧ᱾ ᱢᱟ ᱢᱟ ᱞᱟᱹᱭ ᱠᱮᱭᱟᱭ ᱡᱮ ᱱᱚᱣᱟ ᱟᱯᱮ ᱥᱟᱞᱟᱜ ᱥᱮᱭᱟᱨ ᱜᱟᱱᱚᱜᱼᱟ, ᱟᱹᱰᱤ ᱪᱚᱨᱚᱠ ᱜᱮ ᱦᱩᱭ ᱠᱟᱱᱟ, ᱧᱮᱞ ᱛᱮᱢᱟ ᱟᱹᱰᱤ ᱪᱚᱨᱚᱠ ᱜᱮ ᱧᱮᱞᱚᱜ ᱠᱟᱱᱟ ᱱᱟᱦᱟᱜ᱾ ᱛᱚ ᱤᱧ ᱡᱚᱠᱷᱚᱱ ᱦᱟᱸᱰᱮ ᱪᱟᱞᱟᱜ ᱟᱹᱧ ᱱᱟᱦᱟᱜ, ᱦᱟᱸᱰᱮ ᱥᱮᱱ ᱞᱮᱠᱷᱟᱱ ᱢᱤᱫ ᱫᱤᱱ ᱥᱮᱭᱟᱨ ᱯᱮᱭᱟᱹᱧ ᱱᱟᱦᱟᱜ ᱱᱚᱣᱟ ᱨᱮᱱᱟᱜ ᱨᱮᱥᱤᱯᱤ᱾ ᱚᱞᱢᱳᱥᱴ ᱟᱹᱰᱤ ᱜᱟᱱ ᱦᱚᱲ ᱵᱟᱰᱟᱭ ᱜᱮᱭᱟ ᱯᱮ, ᱟᱨ ᱚᱠᱚᱭ ᱤᱧ ᱞᱮᱠᱟ ᱢᱟᱱᱮ ᱟᱞᱮ ᱞᱮᱠᱟ ᱵᱟᱯᱮ ᱵᱟᱰᱟᱭ ᱜᱮᱭᱟ ᱮᱠᱷᱚᱱᱳ ᱯᱚᱨᱡᱚᱱᱛᱚ, ᱛᱚ ᱩᱱᱠᱩ ᱞᱟᱹᱜᱤᱫ ᱟᱹᱰᱤ ᱦᱮᱞᱯᱯᱷᱩᱞ ᱦᱩᱭᱩᱜᱼᱟ ᱱᱟᱦᱟᱜ᱾ ᱟᱹᱰᱤ ᱢᱟᱱᱮ ᱵᱮᱥ ᱨᱮᱥᱤᱯᱤ ᱠᱟᱱᱟ ᱟᱨ ᱟᱹᱰᱤ ᱦᱮᱞᱫᱤ ᱜᱮᱭᱟ ᱱᱚᱣᱟ ᱫᱚ᱾ ᱛᱚ ᱱᱚᱨᱢᱟᱞ ᱢᱟ ᱥᱩᱡᱤ ᱡᱚᱢ ᱜᱮᱭᱟᱞᱮ ᱱᱚᱰᱮ, ᱠᱤᱱᱛᱩ ᱩᱯᱢᱟ ᱱᱚᱣᱟ ᱱᱟᱣᱟ ᱴᱟᱭᱤᱯ ᱟᱨᱠᱤ, ᱩᱲᱤᱥᱥᱟ ᱥᱴᱟᱭᱤᱞ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱱᱤᱛᱚᱜ ᱟᱨᱚ ᱠᱟᱹᱢᱤ ᱠᱚ ᱢᱮᱱᱟᱜᱼᱟ ᱱᱟᱦᱟᱜ, ᱪᱮᱫ ᱠᱚ ᱠᱚᱨᱟᱭᱟᱞᱤᱧ ᱱᱟᱦᱟᱜ᱾ ᱯᱩᱨᱟᱹ ᱯᱷᱨᱮᱥ ᱵᱟᱲᱟ ᱠᱟᱛᱮ ᱠᱟᱹᱢᱤ ᱠᱚ ᱦᱩᱭᱩᱜᱼᱟ, ᱮᱠᱷᱚᱱᱳ ᱛᱩᱯᱩ ᱵᱟᱲᱟ ᱠᱚ ᱟᱹᱣᱨᱤ ᱠᱚᱢᱯᱞᱤᱴᱚᱜ ᱛᱟᱹᱞᱤᱧᱟ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱫᱮᱠᱷᱟᱜ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾